ᱱᱤᱛ ᱱᱤᱛ ᱜᱮ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱠᱷᱚᱱ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱨᱮ ᱵᱟᱨᱭᱟ ᱥᱟᱱᱛᱟᱲ ᱱᱟᱵᱟᱞᱤᱜ ᱠᱩᱲᱤ ᱜᱤᱫᱽᱨᱟᱹ ᱥᱟᱶ ᱜᱮᱝ ᱨᱮᱯ᱾ ᱡᱟᱛᱨᱟ ᱢᱮᱞᱟ ᱠᱷᱚᱱ ᱨᱩᱣᱟᱹᱲ ᱚᱠᱛᱚ ᱦᱩᱭ ᱟᱠᱟᱱ ᱛᱟᱦᱮᱱᱟ ᱱᱚᱣᱟ ᱜᱮᱝ ᱨᱮᱯ ᱨᱮᱭᱟᱜ ᱜᱷᱚᱴᱚᱱ᱾ ᱱᱟᱦᱟᱪᱟᱨ ᱜᱷᱚᱴᱚᱱ ᱨᱮ ᱯᱩᱱ ᱦᱚᱲ ᱠᱚ ᱮᱨᱮᱥᱴ ᱠᱟᱜ ᱠᱚᱣᱟ ᱠᱚ᱾ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱦᱚᱱᱚᱛ ᱨᱮᱭᱟᱜ ᱦᱟᱨᱞᱟᱰᱤ ᱨᱮ ᱢᱤᱫᱴᱟᱝ ᱜᱮᱝ ᱨᱮᱯ ᱨᱮᱭᱟᱜ ᱜᱷᱚᱴᱚᱱᱟ ᱜᱷᱚᱴᱟᱣ ᱠᱟᱱ ᱛᱟᱦᱮᱱᱟ᱾ ᱯᱩᱞᱤᱥ ᱱᱚᱣᱟ ᱢᱟᱢᱞᱟ ᱨᱮ ᱯᱩᱱ ᱦᱚᱲ ᱠᱚ ᱮᱨᱮᱥᱴ ᱠᱟᱜ ᱠᱚᱣᱟ ᱠᱚ᱾ ᱯᱩᱞᱤᱥᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ 25 ᱛᱟᱹᱨᱤᱠᱷ, ᱢᱮᱱᱫᱚ 25 ᱡᱟᱱᱩᱣᱟᱨᱤ ᱦᱤᱞᱳᱜ ᱦᱟᱨᱞᱟᱰᱤ ᱴᱚᱴᱷᱟ ᱨᱮ ᱡᱟᱛᱨᱟ ᱢᱮᱞᱟ ᱧᱮᱞ ᱠᱟᱛᱮ ᱵᱟᱨᱭᱟ ᱱᱟᱵᱟᱞᱤᱜ ᱠᱩᱲᱤ ᱜᱤᱫᱽᱨᱟᱹ ᱚᱲᱟᱜ ᱛᱮᱠᱤᱱ ᱨᱩᱣᱟᱹᱲ ᱠᱟᱱ ᱛᱟᱦᱮᱱᱟ ᱟᱨ ᱩᱱ ᱚᱠᱛᱚ ᱜᱮ ᱱᱚᱣᱟ ᱱᱟᱦᱟᱪᱟᱨ ᱜᱷᱚᱴᱚᱱ ᱦᱩᱭ ᱟᱠᱟᱱᱟ᱾ ᱱᱚᱣᱟ ᱱᱟᱦᱟᱪᱟᱨ ᱜᱷᱚᱴᱚᱱ ᱨᱮ ᱯᱩᱱᱭᱟ ᱟᱨᱳᱯᱤ ᱞᱮᱠᱟᱛᱮ ᱠᱚ ᱮᱨᱮᱥᱴ ᱠᱟᱜ ᱠᱚᱣᱟ ᱠᱚ ᱯᱩᱞᱤᱥ᱾ ᱱᱩᱠᱩ ᱯᱩᱱᱭᱟ ᱟᱨᱳᱯᱤ ᱜᱮ ᱥᱟᱱᱛᱟᱲ ᱠᱟᱱᱟ ᱠᱚ ᱢᱮᱱᱛᱮ ᱯᱩᱞᱤᱥᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ᱾ ᱟᱨᱳᱯᱤ ᱞᱮᱠᱟᱛᱮ ᱧᱩᱛᱩᱢ ᱢᱮᱱᱟᱜ ᱛᱟᱭᱟ ᱨᱟᱡᱮᱥ ᱢᱩᱨᱢᱩ, ᱨᱟᱵᱤᱞᱟᱞ ᱴᱩᱰᱩ, ᱥᱚᱧᱡᱚᱭ ᱴᱩᱰᱩ ᱟᱨ ᱥᱚᱦᱚᱱ ᱴᱩᱰᱩ᱾ ओपी जो ठुकरा थाना क्षेत्र के अंतर्गत है, वहाँ जतरा मेला देखने के लिए गई दो नाबालिग बच्चियों के साथ में अज्ञात व्यक्ति द्वारा दुष्कर्म करने का मामला प्रकाश में आया था और जिस पर त्वरित कार्रवाई करते हुए एसआईटी बनाया गया, जो वहाँ के एसडीपीओ डुमरी के नेतृत्व में उस एसआईटी का गठन किया गया, जिसमें एसडीपीओ डुमरी के अलावे दो डीएसपी प्रोबेशनर, दो इंस्पेक्टर, आठ सब इंस्पेक्टर और दो महिला सब इंस्पेक्टर, उसके अलावा टेक्निकल टीम थी पूरी। उनके द्वारा काफ़ी बिंदुओं पर जांच किया गया। साथ ही साथ हम लोगों ने डॉग स्क्वाड की मदद ली, एफएसएल रांची का भी मदद लिया, टेक्निकल टीम का मदद लिया गया और कई सारे एविडेंसेस को देखने के बाद जब टेक्निकल टीम का इनपुट मिला, उसके बाद हम लोगों ने इसमें, जिसमें कुल आठ लोगों की वर्तमान में संलिप्तता सामने आई, उसमें चार बालिग हैं, जिसमें राजेश मुर्मू और रविलाल टुडू जो मझलाडी का रहने वाला है, और संजय टुडू और सोहन टुडू जो मछियारा, थाना मनियाडी, जिला धनबाद का ये रहने वाला है। इसके अलावे चार नाबालिग की भी इसमें संलिप्तता पाई गई है और एक व्यक्ति की और संलिप्तता प्रकाश में आ रही है, जो हम लोगों के संज्ञान में आया है, जिस पर त्वरित कार्रवाई अविलंब की जाएगी। इसमें जो अभियुक्त के द्वारा जिस पैंट को पहन करके पूरे घटनास्थल के आसपास वो था, उसकी बरामदगी भी की गई है, क्योंकि उसका कुछ चीज़ें हम लोगों को एफएसएल के पास से भी बरामद हुआ था उस समय। इसके अलावा सात मोबाइल फ़ोन को भी हम लोगों ने बरामद किया है। इस पूरे एसआईटी के द्वारा अच्छे से इसका जो है इन्वेस्टिगेशन भी अब करेगी और ये पूरी टीम जो भी है, वो उसकी डायरी अच्छे से लिखी जाएगी, जिसमें जो भी आईओ है उसको विशेष निर्देश दिया गया है। जितने भी इसमें टेक्निकल एविडेंसेस आए हैं, जो भी साक्ष्य आए हैं, वो सभी साक्ष्य को माननीय न्यायालय के समक्ष उपस्थापित किया जाएगा और इस पूरे केस को, इसको हम लोग स्पीडी ट्रायल में रख करके इस पर जल्द से जल्द सजा माननीय न्यायालय का, ये प्रयास गिरिडीह जिला पुलिस के द्वारा किया गया। मूल रूप से जो घटना हुई है, उसमें जो दो बच्ची थी, उसमें से किसी एक बच्ची का किसी से बातचीत होता था और वही मूल कारण बना। हाल के दिनों में उससे बातचीत नहीं कर रहा था, जिससे उसके द्वारा ये पूरा कॉन्स्पिरेसी किया गया और बाकी जो और भी लोग थे, उनका इन्वॉल्वमेंट, अपने दोस्त यार का इन्वॉल्वमेंट करके ये पूरे घटना को अंजाम दिया गया है, जिसका पूरा जितना भी है चीज़ें हम लोगों ने उनके कन्फेशन में सारी चीज़ें आ गई हैं और सभी साक्ष्य भी हम लोगों ने इसको का जुटान कर लिया है। आगे इसमें हम लोग सभी चीज़ों को समयबद्ध तरीके से माननीय न्यायालय के समक्ष ᱯᱟᱨᱚᱢᱮᱱ 26 ᱛᱟᱹᱨᱤᱠᱷ ᱦᱤᱞᱳᱜ ᱡᱟᱦᱟᱸ ᱱᱚᱣᱟ ᱱᱟᱦᱟᱪᱟᱨ ᱨᱮᱭᱟᱜ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱛᱟᱭᱚᱢ ᱯᱩᱞᱤᱥ ᱯᱟᱦᱴᱟ ᱠᱷᱚᱱᱟᱜ ᱡᱟᱦᱟᱸ ᱞᱮᱠᱟᱱᱟᱜ ᱮᱠᱥᱮᱱ ᱵᱟᱝ ᱧᱮᱞ ᱧᱟᱢ ᱠᱟᱱ ᱛᱟᱦᱮᱱᱟ᱾ ᱟᱨ ᱱᱚᱣᱟ ᱚᱵᱷᱤᱡᱳᱜᱽ ᱟᱛᱮ ᱜᱮ ᱤᱱᱟᱹ ᱛᱟᱭᱚᱢ ᱚᱱᱟ ᱴᱚᱴᱷᱟ ᱨᱮ, ᱢᱮᱱᱫᱚ ᱦᱟᱨᱞᱟᱰᱤ ᱴᱚᱴᱷᱟ ᱨᱮ ᱥᱟᱭ ᱥᱟᱭ ᱟᱹᱫᱤᱵᱟᱹᱥᱤ ᱜᱚᱜᱚ ᱦᱚᱲ, ᱵᱟᱵᱟ ᱦᱚᱲ ᱡᱟᱨᱣᱟ ᱠᱟᱛᱮ ᱯᱨᱚᱥᱟᱥᱚᱱ ᱵᱤᱨᱩᱫᱷ ᱛᱮ ᱢᱟᱨᱟᱝ ᱦᱩᱞᱥᱟᱹᱭ ᱠᱚ ᱥᱟᱯᱲᱟᱣ ᱞᱮᱫᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱦᱩᱞᱥᱟᱹᱭ ᱛᱟᱭᱚᱢ ᱜᱮ ᱯᱩᱞᱤᱥ ᱢᱟᱨᱟᱝ ᱮᱠᱥᱮᱱ ᱦᱟᱛᱟᱣ ᱛᱟᱭᱚᱢ ᱱᱩᱠᱩ ᱟᱨᱳᱯᱤ ᱠᱚ ᱮᱨᱮᱥᱴ ᱠᱮᱫ ᱠᱚᱣᱟ ᱠᱚ᱾ ᱯᱩᱞᱤᱥᱟᱜ ᱱᱚᱣᱟ ᱵᱚᱭᱟᱱ ᱟᱸᱡᱚᱢ ᱛᱟᱭᱚᱢ ᱱᱚᱣᱟ ᱵᱟᱲᱟᱭᱚᱜ ᱠᱟᱱᱟ ᱡᱮ ᱱᱚᱣᱟ ᱫᱩᱞᱟᱹᱲ ᱫᱩᱯᱞᱟᱹᱲ ᱢᱟᱢᱞᱟ ᱠᱟᱱᱟ, ᱢᱮᱱᱫᱚ ᱢᱤᱫᱴᱟᱝ ᱫᱩᱞᱟᱹᱲᱤᱭᱟᱹ ᱛᱟᱦᱮᱱ ᱛᱟᱭᱚᱢ ᱩᱱᱤ ᱫᱩᱞᱟᱹᱲᱤᱭᱟᱹ ᱵᱟᱹᱜᱤ ᱠᱟᱛᱮ ᱮᱴᱟᱜ ᱥᱟᱶ ᱫᱩᱞᱟᱹᱲ ᱵᱟᱵᱚᱫ ᱛᱮᱜᱮ ᱱᱚᱣᱟ ᱜᱷᱚᱴᱚᱱᱟ ᱜᱷᱚᱴᱟᱣ ᱠᱟᱱᱟ᱾ ᱟᱨ ᱨᱟᱹᱜᱤ ᱛᱮᱜᱮ ᱱᱚᱣᱟ ᱜᱮᱝ ᱨᱮᱯ ᱨᱮᱭᱟᱜ ᱢᱟᱢᱞᱟ ᱦᱩᱭ ᱟᱠᱟᱱᱟ ᱯᱩᱞᱤᱥᱟᱜ ᱵᱚᱭᱟᱱ ᱞᱮᱠᱟᱛᱮ᱾ ᱱᱚᱣᱟ ᱠᱚ ᱥᱟᱱᱟᱢ ᱥᱟᱹᱵᱩᱛ ᱟᱫᱟᱞᱚᱛ ᱨᱮ ᱫᱚᱦᱚ ᱠᱟᱛᱮ ᱱᱩᱠᱩ ᱟᱨᱳᱯᱤ ᱡᱮᱞ ᱨᱮᱠᱚ ᱵᱷᱮᱡᱟᱣ ᱟᱠᱟᱫ ᱠᱚᱣᱟ ᱠᱚ᱾ ᱟᱯᱮᱧ ᱞᱟᱹᱭ ᱟᱯᱮ ᱜᱮ ᱮᱱᱦᱤᱞᱳᱜ ᱢᱮᱱᱫᱚ 25 ᱛᱟᱹᱨᱤᱠᱷ ᱧᱤᱫᱟᱹ ᱚᱠᱛᱚ ᱪᱮᱫ ᱦᱩᱭ ᱟᱠᱟᱱ ᱛᱟᱦᱮᱱᱟ᱾ ᱯᱩᱞᱤᱥ ᱥᱩᱛᱨᱚ ᱠᱷᱚᱱᱟᱜ ᱱᱚᱣᱟ ᱦᱚᱸ ᱵᱟᱲᱟᱭ ᱧᱟᱢ ᱟᱠᱟᱱᱟ ᱡᱮ ᱱᱩᱠᱤᱱ ᱵᱟᱱᱟᱨ ᱠᱩᱲᱤ ᱜᱤᱫᱽᱨᱟᱹ ᱢᱮᱞᱟ ᱧᱮᱞ ᱠᱟᱛᱮ ᱟᱠᱚᱨᱮᱱ ᱯᱮᱲᱟ ᱥᱟᱶ ᱚᱲᱟᱜ ᱛᱮᱠᱚ ᱨᱩᱣᱟᱹᱲ ᱠᱟᱱ ᱛᱟᱦᱮᱱᱟ᱾ ᱢᱮᱱᱠᱷᱟᱱ ᱛᱟᱞᱟ ᱦᱚᱨ ᱨᱮᱜᱮ ᱱᱩᱠᱩ ᱯᱩᱱ ᱦᱚᱲ ᱟᱴᱚᱠ ᱠᱟᱛᱮ ᱱᱩᱠᱤᱱ ᱠᱩᱲᱤ ᱜᱤᱫᱽᱨᱟᱹ ᱥᱟᱶ ᱡᱟᱦᱟᱸᱭ ᱠᱚᱲᱟ ᱜᱤᱫᱽᱨᱟᱹ ᱠᱤᱱ ᱛᱟᱦᱮᱸ ᱠᱟᱱᱟ, ᱩᱱᱠᱤᱱ ᱫᱟᱞ ᱞᱟᱜᱟ ᱛᱟᱭᱚᱢ ᱯᱟᱸᱪ ᱠᱷᱚᱱᱟᱜ ᱪᱷᱚ ᱜᱚᱴᱟᱝ ᱦᱚᱲ ᱢᱮᱥᱟ ᱠᱟᱛᱮ ᱱᱩᱠᱤᱱ ᱠᱩᱲᱤ ᱜᱤᱫᱽᱨᱟᱹ ᱥᱟᱶ ᱜᱮᱝ ᱨᱮᱯ ᱠᱚ ᱠᱚᱨᱟᱣ ᱠᱟᱫᱟ ᱢᱮᱱᱛᱮ ᱚᱵᱷᱤᱡᱳᱜᱽ ᱨᱟᱠᱟᱵ ᱠᱟᱱᱟ᱾ ᱟᱨ ᱱᱚᱣᱟ ᱜᱮᱝ ᱨᱮᱯ ᱛᱟᱭᱚᱢ ᱟᱨᱳᱯᱤ ᱚᱸᱰᱮ ᱠᱷᱚᱱ ᱠᱚ ᱯᱷᱟᱨᱟᱨ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱱᱚᱣᱟ ᱧᱤᱫᱟᱹ ᱡᱟᱛᱨᱟ ᱢᱮᱞᱟ ᱯᱟᱛᱟ ᱪᱷᱟᱛᱟ ᱤᱫᱤ ᱠᱟᱛᱮ ᱨᱟᱯᱟᱪᱟᱜ ᱢᱟ ᱛᱚᱸᱜᱮ ᱢᱮᱱᱟᱜ ᱟᱠᱟᱫᱼᱟ, ᱢᱮᱱᱠᱷᱟᱱ ᱱᱚᱣᱟ ᱥᱟᱱᱟᱢ ᱦᱚᱲ ᱩᱭᱦᱟᱹᱨ ᱞᱟᱹᱠᱛᱤ ᱠᱟᱱᱟ ᱡᱮ ᱪᱮᱫ ᱱᱚᱣᱟ ᱠᱚ ᱠᱷᱟᱹᱛᱤᱨ ᱛᱮ ᱟᱵᱚᱨᱮᱱ ᱜᱤᱫᱽᱨᱟᱹ ᱠᱚ ᱵᱟᱹᱲᱤᱡᱚᱜ ᱠᱟᱱᱟ ᱥᱮ ᱵᱟᱝ᱾ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾